ᱥᱤᱛᱩᱝ ᱫᱤᱱ ᱥᱮᱴᱮᱨ ᱟᱠᱟᱱᱟ᱾ ᱩᱞ ᱫᱟᱨᱮ ᱠᱚᱨᱮ ᱦᱚᱸ ᱩᱞ ᱠᱚ ᱠᱟᱹᱴᱤᱡ ᱠᱟᱹᱴᱤᱡ ᱡᱚ ᱵᱟᱲᱟ ᱟᱠᱟᱱᱟ, ᱟᱹᱰᱤ ᱜᱟᱱ ᱵᱟᱝ ᱥᱮᱬᱟ ᱟᱠᱟᱱᱟ᱾ ᱱᱚᱜᱼᱚᱭ ᱱᱤᱱ ᱫᱤᱛᱨᱤᱡᱟᱜ ᱛᱚ ᱜᱚᱫ ᱟᱹᱜᱩ ᱟᱠᱟᱫ ᱞᱮ ᱚᱱᱟ ᱩᱞ ᱠᱚ᱾ ᱟᱫᱚᱢ ᱪᱤᱠᱟᱹᱭᱟ, ᱩᱞ ᱧᱮᱞᱛᱮ ᱩᱞᱤ ᱫᱟᱜ ᱡᱚᱨᱚᱜ ᱠᱟᱱ ᱛᱟᱞᱮᱭᱟ᱾ ᱚᱱᱟᱛᱮ ᱟᱫᱚ ᱛᱮᱦᱮᱧ ᱫᱚ ᱱᱟᱦᱟᱜ ᱱᱚᱣᱟ ᱨᱮᱱᱟᱜ ᱪᱩᱴᱲᱤ ᱞᱮ ᱵᱮᱱᱟᱣ ᱞᱟᱹᱜᱤᱫ᱾ ᱱᱚᱣᱟ ᱨᱮᱱᱟᱜ ᱪᱩᱴᱲᱤ ᱵᱮᱱᱟᱣ ᱠᱟᱛᱮ ᱛᱤᱠᱤᱱ ᱵᱮᱲᱟ ᱫᱟᱠᱟ ᱡᱚᱢ ᱦᱩᱭᱩᱜᱼᱟ᱾ ᱛᱚ ᱪᱮᱫ ᱞᱮᱠᱟ ᱞᱮ ᱵᱮᱱᱟᱣᱮᱫᱼᱟ ᱱᱟᱦᱟᱜ, ᱱᱚᱜᱼᱚᱭ ᱞᱮ ᱪᱷᱩᱴᱟᱹᱣ ᱟᱠᱟᱱᱟ ᱦᱚᱭᱚ᱾ ᱢᱟ ᱞᱚᱜᱚᱱ ᱞᱚᱜᱚᱱ ᱦᱚᱭᱚ ᱛᱟᱵᱚᱱ ᱯᱮ᱾ ᱫᱟᱠᱟ ᱠᱚ ᱟᱹᱰᱤ ᱡᱳᱨ ᱨᱮᱸᱜᱮᱡ ᱠᱤᱫᱤᱧᱟ᱾ ᱮᱢ ᱢᱮᱱᱟ, ᱩᱞ ᱠᱷᱟᱱ ᱜᱮ ᱩᱞᱤ ᱫᱟᱜ ᱡᱚᱨᱚᱜᱼᱟ᱾ ᱟᱨ ᱱᱚᱣᱟ ᱠᱟᱹᱴᱤᱡ ᱩᱞ ᱡᱚᱢ ᱜᱮ ᱵᱮᱥ ᱫᱚ ᱵᱩᱡᱷᱟᱹᱜᱼᱟ ᱵᱚᱭᱦᱟ, ᱠᱟᱹᱴᱤᱡ ᱩᱞ ᱡᱚᱢ ᱜᱮ᱾ ᱠᱟᱹᱴᱤᱡᱟᱜ ᱜᱮ ᱥᱤᱵᱤᱞᱟ᱾ ᱚᱱᱟ ᱴᱟᱹᱝᱠᱩᱣᱟᱜ ᱫᱚ ᱵᱮᱥ ᱵᱟᱭ ᱵᱩᱡᱷᱟᱹᱜᱼᱟ ᱱᱚᱝᱠᱟ ᱨᱤᱫ ᱠᱟᱛᱮ ᱡᱚᱢ ᱫᱚ᱾ ᱟᱹᱰᱤ ᱠᱟᱸᱭ ᱠᱟᱸᱭ ᱡᱚᱡᱚᱣᱟ ᱯᱩᱨᱟᱹ᱾ ᱱᱚᱣᱟ ᱫᱚ ᱟᱹᱰᱤ ᱦᱚᱸ ᱵᱟᱭ ᱡᱚᱡᱚᱣᱟ, ᱢᱟᱱᱮ ᱡᱚᱢ ᱞᱟᱹᱜᱤᱫ ᱟᱹᱰᱤ ᱢᱚᱡᱽ ᱵᱩᱡᱷᱟᱹᱜᱼᱟ᱾ ᱟᱨ ᱚᱱᱟ ᱨᱚᱦᱚᱲ ᱢᱟᱹᱨᱤᱪ ᱞᱟᱜᱟᱣᱟᱜ ᱢᱮ, ᱨᱤᱫ ᱜᱚᱫ ᱠᱟᱜ ᱢᱮ, ᱚᱱᱟ ᱢᱮᱥᱟ, ᱛᱟᱨ ᱧᱮᱞᱟᱢ ᱴᱷᱤᱠ ᱵᱩᱡᱷᱟᱹᱜᱼᱟ᱾ ᱦᱮᱸ, ᱞᱚᱜᱚᱱ ᱞᱚᱜᱚᱱ ᱦᱚᱭᱚᱭ ᱛᱟᱵᱚᱱ ᱵᱤᱱ, ᱩᱞᱤ ᱫᱟᱜ ᱠᱚ ᱡᱚᱨᱚᱜ ᱠᱟᱱ ᱞᱮᱠᱟᱧ ᱵᱩᱡᱷᱟᱹᱣᱮᱫᱼᱟ ᱤᱧ᱾ ᱟᱛᱟᱝ ᱡᱟᱣᱨᱟᱭ ᱢᱮ ᱡᱟᱦᱟᱱᱟᱜ ᱨᱮ᱾ ᱚᱛ ᱨᱮ ᱟᱞᱚᱢ ᱡᱚᱨᱚ ᱦᱚᱪᱚᱣᱟᱜᱼᱟ᱾ ᱡᱟ, ᱵᱟᱹᱴᱤ ᱫᱟᱜ ᱟᱹᱜᱩ᱾ ᱱᱚᱜᱼᱚ ᱱᱚᱝᱠᱟᱧ ᱦᱩᱫᱽᱨᱤᱫ ᱞᱮᱜᱮ ᱦᱚᱭᱚ ᱫᱚ, ᱟᱫᱚ ᱦᱩᱫᱽᱨᱤᱫ ᱠᱷᱟᱱ ᱫᱚ ᱪᱤᱠᱟᱹᱜ ᱠᱟᱱᱟ, ᱢᱟᱱᱮ ᱦᱚᱭᱚᱴᱟᱜ ᱟᱹᱰᱤ ᱴᱷᱤᱠ ᱪᱮᱛᱟᱱ ᱪᱮᱛᱟᱱ ᱦᱚᱭᱚᱜ ᱠᱟᱱᱟ, ᱵᱩᱡᱷᱟᱹᱣ᱾ ᱚᱱᱟᱛᱮ ᱟᱫᱚᱧ ᱦᱩᱫᱽᱨᱤᱫᱮᱜᱼᱟ ᱦᱚᱭᱚ ᱵᱚᱫᱚᱞ ᱛᱮ, ᱱᱚᱝᱠᱟᱧ ᱦᱩᱫᱽᱨᱤᱫ ᱠᱮᱜᱼᱟ, ᱱᱚᱜᱼᱚᱭ ᱧᱮᱞ ᱢᱮ ᱟᱹᱰᱤ ᱪᱚᱨᱚᱠ ᱜᱟᱱ ᱮᱱᱟ᱾ ᱫᱮ ᱫᱮ ᱞᱚᱜᱚᱱ ᱦᱚᱭᱚ ᱦᱚᱭ ᱛᱟᱵᱚᱱ ᱵᱤᱱ, ᱠᱷᱟᱹᱞᱤ ᱧᱮᱧᱮᱞᱤᱭᱟᱹ ᱵᱚᱭᱦᱟ ᱠᱚᱦᱚᱸ ᱠᱚ ᱟᱸᱥ ᱪᱟᱵᱟᱭᱮᱱᱟ ᱪᱮᱫ ᱪᱚᱝ᱾ ᱩᱞᱤ ᱫᱟᱜ ᱠᱚᱠᱚ ᱡᱚᱨᱚ ᱠᱟᱛᱮ᱾ ᱟᱢ ᱪᱤᱠᱟᱹᱭᱟ, ᱩᱞ ᱜᱮ ᱢᱤᱫᱴᱟᱝ ᱡᱚᱡᱚ ᱡᱤᱱᱤᱥ ᱜᱮ ᱚᱱᱠᱟᱱᱟ, ᱢᱟᱱᱮ ᱡᱚᱛᱚ ᱦᱚᱲᱟᱜ ᱩᱞᱤ ᱫᱟᱜ ᱜᱮ ᱡᱚᱨᱚᱜᱼᱟ᱾ ᱚᱱᱟᱛᱮ ᱢᱤᱫᱴᱟᱝ ᱨᱟᱡᱟ ᱢᱤᱫ ᱫᱷᱟᱣ ᱮ, ᱢᱟᱱᱮ ᱪᱮᱫ ᱞᱮᱠᱟᱭ ᱯᱚᱨᱤᱠᱠᱷᱟᱭᱮᱫ ᱠᱚ ᱛᱟᱦᱮᱸᱫ, ᱪᱤᱞᱤ ᱢᱮᱛᱟᱫ ᱠᱚᱣᱟᱭ, ᱩᱱᱠᱩ ᱨᱟᱡᱟ ᱨᱮᱱ ᱪᱤᱞᱤ ᱠᱚ ᱛᱟᱦᱮᱱᱟ, ᱯᱨᱚᱡᱟ᱾ ᱟᱫᱚᱭ ᱢᱮᱛᱟ ᱠᱚ ᱠᱟᱱᱟ, ᱪᱮᱫ ᱡᱚᱛᱚ ᱠᱷᱚᱱᱟᱜ ᱢᱟᱱᱮ ᱥᱤᱵᱤᱞᱟ? ᱚᱠᱚᱭ ᱞᱟᱹᱭᱮᱜᱼᱟ ᱪᱤᱱᱤ, ᱚᱠᱚᱭ ᱞᱟᱹᱭᱮᱜᱼᱟ ᱨᱚᱥᱜᱩᱞᱟᱹ, ᱚᱠᱚᱭ ᱞᱟᱹᱭᱮᱜᱼᱟᱭ, ᱢᱟᱱᱮ ᱦᱮᱲᱮᱢ ᱦᱮᱲᱮᱢ ᱡᱤᱱᱤᱥ ᱠᱚ ᱞᱟᱹᱭᱮᱜᱼᱟ᱾ ᱟᱫᱚ ᱢᱤᱫ ᱦᱚᱲᱮ ᱞᱟᱹᱭ ᱠᱮᱜᱼᱟ, ᱢᱮᱱᱟ ᱡᱚᱡᱚ᱾ ᱤᱱᱟᱹ ᱠᱷᱟᱱ ᱜᱮᱛᱚ ᱨᱟᱡᱟ ᱢᱟ ᱩᱞᱤ ᱫᱟᱜ ᱢᱟ ᱰᱷᱚᱠ ᱢᱮᱱᱛᱮ ᱩᱫ ᱠᱮᱜᱼᱟᱭ ᱮᱠᱵᱟᱨᱮ ᱠᱚᱰᱷᱚᱡ ᱢᱮᱱᱛᱮ᱾ ᱴᱷᱤᱠᱮᱢ ᱞᱟᱹᱭ ᱠᱟᱜᱼᱟ, ᱱᱚᱜᱼᱚ ᱱᱚᱣᱟ ᱡᱚᱡᱚ ᱦᱩᱭᱩᱜ ᱠᱟᱱᱟ ᱡᱚᱛᱚ ᱠᱷᱚᱱ ᱥᱤᱵᱤᱞ ᱡᱤᱱᱤᱥ ᱫᱚ᱾ ᱪᱮᱫᱟᱜ ᱥᱮ ᱚᱱᱟ ᱨᱮᱜᱮ ᱩᱞᱤ ᱫᱟᱜ ᱢᱟ ᱩᱫᱩᱜ ᱠᱟᱱ, ᱱᱚᱣᱟ ᱛᱮᱢᱟ ᱩᱞᱤ ᱫᱟᱜ ᱢᱟ ᱵᱟᱭ ᱩᱫᱩᱜ ᱠᱟᱱ᱾ ᱵᱟᱫᱟᱢ ᱞᱟᱹᱰᱩ᱾ ᱱᱤᱛᱚᱜ ᱫᱚ ᱦᱚᱭᱚ ᱦᱩᱭ ᱜᱚᱫ ᱠᱟᱜᱼᱟ ᱞᱮ᱾ ᱱᱤᱛᱚᱜ ᱫᱚᱵᱚᱱ ᱜᱮᱫ ᱞᱮᱜᱮ᱾ ᱧᱮᱞᱮᱫᱼᱟ ᱯᱮ ᱵᱚᱭᱦᱟ, ᱴᱟᱹᱝᱠᱩ ᱫᱚ ᱮᱠᱵᱟᱨᱮ ᱵᱟᱭ ᱴᱟᱹᱝᱠᱩ ᱠᱟᱱᱟ᱾ ᱱᱚᱜᱼᱚᱭ ᱠᱩᱭᱟᱹ ᱠᱟᱹᱴᱤᱡ ᱠᱟᱹᱴᱤᱡ ᱵᱮᱱᱟᱣ ᱟᱠᱟᱱᱟ᱾ ᱭᱟ, ᱱᱚᱣᱟ ᱦᱚᱸ ᱵᱟᱹᱵᱩ ᱨᱟᱱ ᱨᱮᱭᱟᱜ ᱞᱟᱜᱟᱜᱼᱟ, ᱡᱷᱟᱲᱟ ᱠᱚ ᱧᱟᱢ ᱢᱮᱠᱷᱟᱱ ᱯᱩᱨᱟᱹ ᱱᱚᱣᱟ ᱡᱚᱢ ᱜᱚᱫ ᱠᱟᱜ ᱢᱮ᱾ ᱯᱩᱨᱟᱹ ᱱᱚᱝᱠᱟᱢ ᱤᱡᱟ, ᱢᱟᱱᱮ ᱯᱩᱨᱟᱹ ᱠᱟᱴ ᱞᱮᱠᱟᱢ ᱤᱡᱟ᱾ ᱤᱡ ᱠᱚ ᱠᱮᱴᱮᱡ ᱩᱛᱟᱹᱨᱚᱜ ᱛᱟᱢᱟ ᱡᱷᱟᱲᱟ ᱠᱚ ᱧᱟᱢ ᱢᱮᱠᱷᱟᱱ᱾ ᱥᱟᱹᱨᱤᱜᱮ ᱟᱹᱰᱤ ᱚᱨᱤᱡᱤᱱᱟᱞ ᱨᱟᱱ ᱠᱟᱱᱟ ᱱᱚᱣᱟ ᱫᱚ, ᱥᱮᱫᱟᱭ ᱦᱟᱲᱟᱢ ᱠᱚ ᱵᱩᱰᱷᱤ ᱠᱚᱠᱚ ᱞᱟᱹᱭᱟ ᱠᱚ᱾ ᱯᱚᱨᱤᱠᱠᱷᱟ ᱠᱟᱛᱮ ᱧᱮᱞ ᱛᱟᱵᱚᱱ ᱯᱮᱥᱮ, ᱚᱠᱚᱭ ᱠᱚ ᱡᱩᱫᱤ ᱡᱷᱟᱲᱟ ᱧᱟᱢᱮᱫ ᱯᱮ ᱠᱷᱟᱱ᱾ ᱥᱟᱹᱨᱤ ᱠᱟᱛᱷᱟ ᱜᱮ ᱯᱟᱞᱮ᱾ ᱫᱮ, ᱱᱚᱜᱼᱚ ᱱᱚᱝᱠᱟ ᱜᱮᱫ ᱦᱩᱭ ᱛᱟᱵᱚᱱ ᱵᱤᱱ, ᱟᱫᱚ ᱠᱚᱴᱮᱡ ᱛᱟᱵᱚᱱ ᱵᱤᱱ᱾ ᱫᱮᱥᱮ ᱱᱚᱣᱟ ᱦᱚᱸ᱾ ᱚᱱᱟ ᱛᱮᱞᱟᱝ ᱪᱷᱟᱰᱟᱣ ᱜᱤᱰᱤ ᱠᱟᱜᱼᱟ᱾ ᱦᱮᱸ, ᱥᱟᱵ ᱢᱮ᱾ ᱢᱟᱹᱨᱤᱪ ᱱᱟᱦᱟᱜ ᱞᱮ ᱞᱟᱜᱟᱣᱟ, ᱡᱚᱢ ᱫᱟᱲᱮᱭᱟᱜ ᱟᱢ? ᱵᱟᱝ᱾ ᱟᱢ ᱫᱚᱞᱮ ᱵᱷᱤᱱᱟᱹ ᱦᱟᱢᱟ ᱵᱟᱭ? ᱟᱢ ᱫᱚ ᱵᱷᱤᱱᱟᱹ ᱨᱮᱞᱮ ᱤᱭᱟᱹ ᱦᱟᱢᱟ ᱦᱟᱸᱜ᱾ ᱦᱚᱸ, ᱚᱱᱟ ᱫᱚᱵᱚᱱ ᱜᱮᱫᱟ ᱱᱟᱦᱟᱜ᱾ ᱚᱱᱟ ᱫᱚ ᱡᱚᱛᱚ ᱵᱚᱱ ᱜᱮᱫ ᱪᱟᱵᱟᱭᱟ᱾ ᱪᱷᱟᱰᱟᱣ ᱢᱮ ᱚᱱᱟ ᱠᱚ ᱤᱭᱟᱹ᱾ ᱵᱟᱢ ᱵᱚᱱᱫ ᱞᱟᱜᱼᱟ? ᱱᱚᱜᱼᱚᱭ ᱵᱚᱭᱦᱟ, ᱱᱤᱛᱚᱜ ᱫᱚᱵᱚᱱ ᱜᱮᱫ ᱦᱩᱭ ᱠᱮᱜᱼᱟ ᱱᱟᱦᱟᱜ, ᱯᱩᱨᱟᱹ ᱯᱷᱟᱲᱮ ᱯᱷᱟᱲᱮ ᱠᱟᱜᱼᱟ ᱵᱚᱱ ᱱᱟᱦᱟᱜ᱾ ᱱᱚᱣᱟ ᱯᱷᱟᱲᱮ ᱯᱷᱟᱲᱮᱭᱟᱜ ᱱᱤᱛᱚᱜ ᱫᱚ ᱜᱩᱲᱜᱩ ᱫᱷᱤᱨᱤ ᱨᱮ ᱤᱫᱤ ᱠᱟᱛᱮ ᱵᱚᱱ ᱠᱚᱴᱮᱡᱟ᱾ ᱵᱟᱝᱟ ᱵᱚᱭᱦᱟ᱾ ᱜᱩᱲᱜᱩ ᱫᱷᱤᱨᱤ ᱨᱮᱫᱚ ᱵᱟᱝ ᱜᱟᱱᱚᱜᱼᱟ᱾ ᱵᱟᱝᱟ, ᱵᱟᱝᱟ ᱵᱚᱭᱦᱟ, ᱵᱟᱝᱟ, ᱵᱟᱝᱟ, ᱵᱟᱝᱟ ᱵᱚᱭᱦᱟ, ᱜᱩᱲᱜᱩ ᱫᱷᱤᱨᱤ᱾ ᱱᱮᱛᱟᱨ ᱫᱚ ᱵᱟᱹᱵᱩ ᱯᱩᱨᱟᱹ ᱮᱠᱵᱟᱨᱮ ᱤᱭᱟᱹ, ᱢᱟᱱᱮ ᱱᱮᱛᱟᱨ ᱡᱩᱜᱽ ᱯᱩᱨᱟᱹ ᱮᱴᱟᱜ ᱵᱚᱫᱚᱞ ᱪᱟᱵᱟ ᱟᱠᱟᱱᱟ᱾ ᱱᱚᱜᱼᱚ ᱱᱚᱣᱟ ᱠᱚ ᱫᱤᱠᱩ ᱠᱚ ᱪᱮᱫ ᱠᱚᱠᱚ ᱩᱰᱩᱠ ᱟᱠᱟᱫ, ᱱᱚᱜᱼᱚ ᱱᱚᱣᱟ ᱛᱮᱵᱚᱱ ᱠᱷᱟᱭᱚᱜᱟ, ᱟᱹᱰᱤ ᱞᱚᱜᱚᱱ ᱱᱟᱦᱟᱜ ᱫᱚ ᱨᱤᱫ ᱦᱚᱸ ᱵᱟᱝ ᱦᱩᱭ ᱟᱵᱚᱱᱟ᱾ ᱜᱩᱲᱜᱩ ᱫᱷᱤᱨᱤ ᱫᱚ ᱩᱱᱟᱹᱜ ᱦᱟᱢᱟᱞᱟᱜ ᱫᱚ ᱵᱟᱠᱚ ᱛᱩᱞᱟ, ᱱᱚᱣᱟ ᱨᱮᱠᱷᱟᱱ ᱫᱚ ᱥᱟᱫᱟ ᱥᱤᱫᱟᱹ᱾ ᱥᱩᱵᱤᱫᱷᱟ ᱧᱚᱜᱼᱟ᱾ ᱦᱚᱸ, ᱱᱮ ᱱᱚᱣᱟ ᱦᱚᱸ ᱜᱟᱱᱚᱜ ᱜᱮᱭᱟ᱾ ᱱᱚᱣᱟ ᱛᱮᱜᱮ ᱠᱚ ᱜᱟᱱ ᱦᱚᱪᱚᱭᱮᱫᱼᱟ ᱱᱮᱛᱟᱨ ᱦᱚᱲ ᱢᱟ᱾ ᱟᱫᱚ ᱚᱠᱚᱭ ᱠᱚ ᱵᱟᱝ ᱛᱟᱦᱮᱱ ᱛᱟᱠᱚᱣᱟ, ᱩᱱᱠᱩ ᱫᱚ ᱟᱫᱚ ᱪᱮᱫ ᱱᱟᱦᱟᱜ ᱱᱚᱣᱟ ᱨᱮᱠᱚ ᱜᱟᱥᱟᱣᱟ? ᱩᱱᱠᱩ ᱫᱚ ᱚᱱᱟ ᱫᱷᱤᱨᱤ ᱨᱮᱜᱮ ᱠᱚ ᱠᱚᱴᱮᱡᱟ ᱥᱮ᱾ ᱛᱚ ᱚᱠᱚᱭ ᱚᱠᱟ ᱞᱮᱠᱟ ᱥᱩᱵᱤᱫᱷᱟ ᱵᱚᱱ ᱵᱩᱡᱷᱟᱹᱣᱟ, ᱚᱱᱠᱟ ᱵᱚᱱ ᱠᱚᱨᱟᱣᱟ᱾ ᱟᱫᱚ ᱜᱩᱸᱰᱟᱹ ᱧᱚᱜ ᱠᱟᱛᱮ ᱵᱚᱱ ᱡᱚᱢ ᱞᱮᱠᱷᱟᱱ ᱱᱟᱯᱟᱭᱚᱜᱼᱟ᱾ ᱛᱚ ᱟᱨ ᱢᱤᱫᱴᱟᱝ ᱠᱟᱛᱷᱟ, ᱚᱱᱮ ᱡᱮ ᱱᱟᱦᱟᱜ ᱵᱚᱱ ᱠᱚᱴᱮᱡᱟ, ᱠᱚᱴᱮᱡ ᱠᱟᱛᱮ ᱱᱟᱦᱟᱜ ᱚᱱᱟᱨᱮ ᱡᱮᱢᱚᱱ ᱪᱮᱫ ᱵᱚᱱ ᱢᱮᱥᱟᱣᱟᱜᱼᱟ ᱢᱟᱥᱮ? ᱛᱚ ᱵᱩᱞᱩᱝ ᱠᱚᱵᱚ ᱞᱟᱜᱟᱣᱟᱜᱼᱟ᱾ ᱵᱩᱞᱩᱝ ᱠᱚ, ᱢᱟᱹᱨᱤᱪ ᱠᱚ, ᱡᱟᱦᱟᱸ ᱜᱮ ᱢᱚᱥᱞᱟ ᱠᱚ ᱞᱟᱜᱟᱣ ᱫᱟᱲᱮᱭᱟᱜ ᱠᱷᱟᱱ᱾ ᱵᱟᱠᱷᱟᱱ ᱫᱚ ᱥᱤᱵᱤᱞ ᱵᱟᱭ ᱵᱩᱡᱷᱟᱹᱜᱼᱟ ᱮᱠᱷᱮᱱᱟᱜ ᱫᱚ, ᱵᱩᱞᱩᱝ ᱵᱟᱝᱠᱷᱟᱱ ᱥᱮ ᱫᱤᱥᱚᱢ᱾ ᱡᱮᱛᱮ ᱡᱟᱦᱟᱱᱟᱜ ᱜᱮᱢ ᱞᱟᱜᱟᱣ ᱠᱮᱫ, ᱵᱩᱞᱩᱝ ᱡᱩᱫᱤ ᱵᱟᱢ ᱞᱟᱜᱟᱣᱟᱜ ᱠᱷᱟᱱ ᱫᱚ ᱵᱟᱝ ᱥᱤᱵᱤᱞᱟ᱾ ᱵᱚᱱᱫ ᱢᱮ ᱚᱱᱟ ᱫᱚ᱾ ᱪᱮᱞᱮ ᱵᱟᱹᱵᱩ, ᱟᱢ ᱫᱚ ᱡᱚᱢᱮᱢ ᱪᱷᱩᱴᱟᱹᱣ ᱮᱱᱟ ᱵᱟ? ᱵᱷᱤᱱᱟᱹ ᱟᱠᱟᱱ ᱥᱮ ᱵᱟᱝ ᱵᱟᱹᱵᱩ ᱵᱟᱠᱷᱨᱟ? ᱱᱚᱜᱼᱚᱭ ᱫᱚ᱾ ᱦᱚᱸ, ᱴᱷᱤᱠ ᱜᱮᱭᱟ, ᱴᱷᱤᱠ ᱜᱮᱭᱟ᱾ ᱱᱚᱜᱼᱚᱭ ᱵᱟᱹᱵᱩ ᱵᱟᱠᱷᱨᱟ ᱫᱚᱭ ᱵᱷᱤᱱᱟᱹ ᱟᱠᱟᱫᱼᱟ᱾ ᱦᱚᱸ, ᱴᱷᱤᱠ ᱜᱮᱭᱟ᱾ ᱱᱚᱰᱮ ᱪᱮᱫ ᱠᱚᱢ ᱨᱤᱫᱮᱫ ᱛᱟᱵᱚᱱᱟ, ᱠᱟᱹᱴᱤᱡ ᱞᱟᱹᱭ ᱧᱚᱜ ᱟᱠᱚ ᱛᱟᱵᱚᱱ ᱢᱮᱥᱮ᱾ ᱯᱮᱸᱭᱟᱡᱽ ᱠᱚ ᱵᱟ? ᱯᱮᱸᱭᱟᱡᱽ, ᱢᱟᱹᱨᱤᱪ᱾ ᱦᱚᱸ, ᱵᱩᱞᱩᱝ᱾ ᱵᱩᱞᱩᱝ ᱠᱚᱵᱚᱱ ᱢᱮᱥᱟ ᱧᱚᱜᱟ᱾ ᱦᱚᱸ, ᱫᱮ, ᱞᱚᱜᱚᱱ ᱞᱚᱜᱚᱱ ᱨᱤᱫ ᱛᱟᱵᱚᱱ ᱢᱮ᱾ ᱟᱫᱚ ᱵᱚᱱ ᱡᱚᱢ ᱜᱚᱫᱟ᱾ ᱦᱳᱭ ᱵᱚᱭᱦᱟ ᱠᱚ, ᱟᱫᱚ ᱠᱟᱹᱴᱤᱡ ᱚᱱᱟ ᱢᱟᱲᱟᱝ ᱨᱮ ᱢᱤᱫᱴᱟᱝ ᱠᱟᱛᱷᱟ ᱱᱟᱜ ᱤᱧ ᱞᱟᱹᱭ ᱧᱚᱜᱮᱫ ᱛᱟᱵᱚᱱᱟ᱾ ᱛᱚ ᱵᱷᱤᱰᱤᱭᱳ ᱱᱟᱦᱟᱜ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱢᱟᱥᱮ ᱪᱮᱫ ᱠᱚ ᱪᱤᱠᱟᱹᱭᱟ ᱞᱟᱹᱭ ᱟᱠᱚ ᱛᱟᱵᱚᱱ ᱢᱮ ᱮᱸᱜᱟᱛᱮ᱾ ᱥᱟᱵᱥᱠᱨᱟᱭᱤᱵ ᱛᱟᱵᱚᱱ ᱯᱮ ᱵᱷᱤᱰᱤᱭᱳ᱾ ᱦᱳᱭ, ᱥᱟᱵᱥᱠᱨᱟᱭᱤᱵ ᱞᱮᱠᱷᱟᱱ ᱯᱮ ᱪᱮᱫ ᱪᱤᱠᱟᱹᱜᱼᱟ? ᱵᱷᱤᱰᱤᱭᱳ ᱪᱟᱞᱟᱜᱼᱟ ᱟᱯᱮ ᱴᱷᱮᱱ, ᱱᱟᱣᱟ ᱱᱟᱣᱟ ᱵᱷᱤᱰᱤᱭᱳ᱾ ᱦᱳᱭ, ᱟᱵᱚ ᱱᱟᱦᱟᱜ ᱡᱟᱦᱟᱸ ᱵᱷᱤᱰᱤᱭᱳ ᱵᱟᱵᱚᱱ ᱵᱮᱱᱟᱣᱟ, ᱚᱱᱟ ᱠᱚ ᱟᱠᱚ ᱴᱷᱮᱱ ᱥᱮᱱᱚᱜᱼᱟ ᱞᱚᱜᱚᱱ ᱞᱚᱜᱚᱱ, ᱵᱟᱝ? ᱟᱹᱰᱤ ᱞᱚᱜᱚᱱ ᱥᱮᱱ ᱜᱚᱫᱚᱜᱼᱟ, ᱢᱟᱱᱮ ᱵᱮᱱᱟᱣ ᱠᱟᱛᱮ ᱵᱚᱱ ᱟᱲᱟᱜ ᱞᱮᱠᱷᱟᱱ ᱜᱮ ᱟᱠᱚ ᱴᱷᱮᱱ ᱫᱷᱟᱲᱟᱥ ᱢᱮᱱᱛᱮ ᱥᱮᱴᱮᱨ ᱜᱚᱫᱚᱜᱼᱟ᱾ ᱟᱫᱚ ᱟᱯᱮ ᱦᱚᱸᱯᱮ ᱧᱮᱞ ᱜᱚᱫ ᱛᱟᱵᱚᱱᱟ, ᱤᱱᱟᱹᱠᱷᱟᱱ ᱟᱹᱰᱤ ᱪᱚᱨᱚᱠ ᱵᱟᱝ ᱥᱮ? ᱦᱚᱸ, ᱟᱹᱰᱤ ᱱᱟᱯᱟᱭ᱾ ᱢᱟ ᱵᱩᱜᱤ ᱨᱮᱜᱮ ᱛᱟᱦᱮᱱ ᱛᱟᱵᱚᱱ ᱯᱮ᱾ ᱵᱮᱱᱟᱣ ᱦᱩᱭ ᱞᱮᱠᱷᱟᱱ ᱱᱟᱦᱟᱜ ᱡᱚᱢᱟᱵᱚᱱ ᱟᱫᱚ᱾ ᱦᱳᱭ᱾ ᱦᱚᱸ, ᱱᱚᱜᱼᱚ ᱱᱚᱰᱮ ᱟᱫᱚ ᱢᱚᱥᱞᱟ ᱠᱚ ᱨᱤᱫ ᱦᱩᱭᱮᱱᱟ᱾ ᱨᱤᱫ ᱦᱩᱭ ᱠᱟᱛᱮ ᱚᱱᱟ ᱢᱚᱥᱞᱟ ᱥᱟᱞᱟᱜ ᱜᱮ ᱱᱟᱦᱟᱜ ᱢᱤᱫ ᱴᱷᱮᱱᱮ ᱥᱤᱯᱤᱭᱮᱫ ᱛᱟᱵᱚᱱᱟ᱾ ᱩᱞ ᱪᱩᱴᱱᱤ ᱫᱚ ᱱᱤᱛᱚᱜ ᱩᱞ ᱪᱩᱴᱱᱤ ᱞᱮᱠᱟ ᱧᱮᱞ ᱮᱱᱟ᱾ ᱩᱞ ᱪᱩᱴᱱᱤ ᱯᱩᱨᱟᱹ ᱵᱮᱱᱟᱣ ᱠᱟᱛᱮ ᱨᱮᱰᱤᱭᱮᱱᱟ᱾ ᱱᱤᱛᱚᱜ ᱫᱚ ᱡᱚᱢ ᱞᱟᱹᱜᱤᱫ ᱛᱮ ᱯᱩᱨᱟᱹ ᱨᱮᱰᱤ ᱦᱩᱭᱩᱜᱼᱟ᱾ ᱱᱟᱥᱮ ᱱᱟᱥᱮ ᱪᱟᱠᱷᱟ ᱧᱚᱜ ᱛᱟᱵᱚᱱ ᱢᱮ᱾ ᱦᱟᱯᱮ ᱥᱮᱧ ᱡᱚᱢ ᱞᱮᱜᱮ ᱛᱚᱵᱮ᱾ ᱛᱤᱱᱟᱹᱜ ᱡᱳᱨ ᱥᱤᱵᱤᱞ ᱵᱟᱯᱟ, ᱟᱹᱰᱤ ᱠᱚᱨᱟᱭᱟ᱾ ᱟᱹᱰᱤ ᱱᱟᱯᱟᱭ, ᱟᱹᱰᱤ ᱪᱟᱴᱚᱢ᱾ ᱧᱮᱧᱮᱞ ᱦᱚᱲ ᱠᱚ ᱩᱞᱤ ᱫᱟᱜ ᱠᱚᱢ ᱡᱚᱨᱚ ᱦᱚᱪᱚ ᱠᱮᱫ ᱠᱚᱣᱟ ᱡᱚᱛᱚ᱾ ᱟᱨ ᱫᱟᱠᱟ ᱥᱟᱞᱟᱜ ᱡᱚᱢ ᱢᱟᱥᱮ, ᱤᱱᱠᱟᱹ ᱛᱮᱜᱮᱧ ᱡᱚᱢ ᱪᱟᱵᱟ ᱠᱟᱜᱼᱟ᱾ ᱡᱚᱛᱚ ᱡᱚᱢ ᱪᱟᱵᱟ ᱜᱮ ᱥᱟᱱᱟ ᱠᱤᱫᱤᱧ ᱫᱚ᱾ ᱪᱮᱫ ᱭᱟ? ᱦᱮᱸ, ᱛᱟᱦᱮᱸ ᱦᱚᱪᱚ ᱟᱠᱚ ᱢᱮ ᱩᱱᱠᱩ ᱫᱚ᱾ ᱥᱤᱛᱩᱝ ᱫᱤᱱ ᱛᱤᱠᱤᱱ ᱵᱮᱲᱟ ᱩᱞ ᱪᱩᱴᱱᱤ ᱵᱟᱥᱠᱮ ᱫᱟᱠᱟ ᱡᱚᱢ ᱞᱮᱜᱮ ᱵᱚᱱ ᱮᱸᱜᱟᱛᱮ᱾ ᱵᱟᱹᱵᱩ, ᱟᱢ ᱫᱚ ᱪᱮᱫ ᱮᱢ ᱡᱚᱢᱟ? ᱫᱟᱠᱟ ᱢᱤᱫ ᱫᱷᱟᱣ ᱮᱢ ᱨᱟᱠᱟᱵ ᱠᱷᱟᱱ ᱩᱛᱩ ᱫᱚ ᱵᱟᱨ ᱯᱮ ᱫᱷᱟᱣ ᱨᱟᱠᱟᱵ ᱥᱟᱱᱟᱢᱟ᱾ ᱥᱟᱹᱨᱤᱜᱮ ᱵᱚᱭᱦᱟ, ᱟᱹᱰᱤ ᱪᱚᱨᱚᱠ ᱵᱩᱡᱷᱟᱹᱜ ᱠᱟᱱᱟ᱾ ᱵᱟᱹᱵᱩ, ᱪᱮᱫ ᱮᱢ ᱡᱚᱢᱟ? ᱢᱚᱥᱛ᱾ ᱪᱷᱟᱹᱛᱩᱣᱟᱹ?